ᱢᱟᱥᱮ ᱢᱤᱫᱴᱮᱡ ᱨᱤᱞ ᱞᱟᱝ ᱵᱟᱱᱟᱣ᱾ ᱟᱢ ᱢᱟ ᱮᱠᱴᱤᱝ ᱦᱚᱸ ᱵᱟ ᱵᱟᱲᱟᱭ ᱪᱚᱭ᱾ ᱦᱮᱸ, ᱱᱟ ᱯᱟᱹᱜᱽᱞᱤᱧ ᱵᱟᱲᱟᱭ ᱜᱮᱭᱟ᱾ ᱟᱢ ᱫᱚ ᱵᱟᱱᱟᱣ ᱢᱮ ᱢᱟ᱾ ᱤᱧ ᱫᱚᱧ ᱥᱮᱨᱮᱧ ᱮᱫᱟ, ᱟᱢ ᱫᱚ ᱛᱷᱤᱨ ᱠᱚᱜ ᱢᱮ ᱱᱟᱦᱟᱜ᱾ ᱛᱷᱤᱨ ᱠᱚᱜ ᱞᱟᱹᱜᱤᱫ ᱜᱮᱢ ᱚᱨ ᱟᱹᱜᱩ ᱟᱠᱟᱫᱤᱧᱟ᱾ ᱟᱪᱪᱷᱟ, ᱟᱢ ᱦᱚᱸ ᱱᱟ ᱥᱮᱨᱮᱧ ᱢᱮ᱾ ᱣᱟᱦ ᱢᱟᱨᱟᱝ ᱟᱭᱳ, ᱣᱟᱦ! ᱟᱹᱰᱤ ᱢᱚᱡᱽ ᱵᱷᱤᱰᱤᱭᱳ ᱵᱮᱱ ᱵᱮᱱᱟᱣ ᱮᱫᱟ ᱢᱟᱨᱟᱝ ᱟᱭᱳ᱾ ᱤᱱᱟᱹ ᱩᱢᱮᱨ ᱦᱩᱭ ᱠᱟᱛᱮ ᱦᱚᱸ ᱵᱷᱤᱰᱤᱭᱳ ᱵᱮᱱ ᱵᱮᱱᱟᱣᱮ? ᱪᱮᱫ ᱫᱚ ᱦᱤᱨᱳ ᱦᱤᱨᱳᱭᱤᱱ ᱞᱮᱠᱟ ᱫᱚ ᱵᱟᱹᱞᱤᱧ ᱧᱮᱞᱚᱜ ᱠᱟᱱᱟ? ᱳ ᱦᱳ ᱦᱳ, ᱪᱤᱠᱟᱹᱛᱮ ᱵᱟᱝ? ᱥᱟᱣᱩᱛᱷ ᱯᱷᱤᱞᱢ ᱨᱮᱱ ᱦᱤᱨᱳ ᱦᱤᱨᱳᱭᱤᱱ ᱞᱮᱠᱟ ᱵᱮᱱ ᱧᱮᱞᱚᱜ ᱠᱟᱱᱟ᱾ ᱦᱟᱹᱴ, ᱟᱢ ᱫᱚ ᱟᱹᱰᱤ ᱢᱟᱡᱟᱠᱮᱢ ᱵᱟᱲᱟᱭᱟ᱾ ᱟᱹᱞᱤᱧ ᱦᱚᱸ ᱵᱷᱤᱰᱤᱭᱳ ᱞᱤᱧ ᱵᱮᱱᱟᱣᱟ ᱢᱟᱨᱟᱝ ᱟᱭᱳ᱾ ᱦᱮᱸ ᱢᱟ ᱦᱤᱡᱩᱜ ᱵᱮᱱ᱾ ᱟᱞᱟᱝ ᱫᱚ ᱥᱮᱨᱮᱧ ᱞᱟᱝ ᱵᱮᱱᱟᱣᱟ᱾ ᱦᱮᱸ ᱢᱟ᱾ ᱟᱢ ᱧᱤᱫᱟᱹᱧ ᱩᱭᱦᱟᱹᱨ ᱢᱮᱨᱮ ᱟᱹᱰᱤ ᱢᱚᱡᱤᱧ ᱵᱩᱡᱷᱟᱹᱣᱟ᱾ ᱳᱦᱳ᱾ ᱟᱢ ᱧᱤᱫᱟᱹᱧ ᱩᱭᱦᱟᱹᱨ ᱢᱮᱨᱮ ᱟᱹᱰᱤ ᱢᱚᱡᱤᱧ ᱵᱩᱡᱷᱟᱹᱣᱟ᱾ ᱟᱢᱟᱜ ᱜᱚᱥᱟ ᱧᱮᱞᱛᱮ ᱤᱧ ᱵᱚᱛᱚᱨ ᱛᱮ ᱯᱮᱱᱴ ᱨᱮ ᱪᱤᱰᱤᱨ ᱞᱮᱠᱟᱧ ᱵᱩᱡᱷᱟᱹᱣᱟ᱾